ᱦᱟᱯᱟᱨᱮ ᱴᱮᱸᱰᱟᱨ ᱠᱟᱛᱮᱢ ᱮᱱᱟᱢᱟ ᱠᱟᱛᱷᱟ ᱜᱤᱧ ᱱᱩᱭᱦᱟᱹᱨ᱾ ᱦᱟᱯᱮ, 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 ᱢᱩᱜᱽᱨᱩ, ᱦᱟᱯᱮ᱾ ᱭᱟ, ᱦᱚᱸ, ᱥᱩᱫᱟᱢ᱾ ᱜᱩᱯᱤ ᱦᱟᱯᱟ ᱨᱮᱫᱚ ᱛᱤᱥᱮᱢ ᱴᱮᱸᱰᱟᱨ ᱮᱱᱟ? ᱚᱱᱟ ᱢᱟᱲᱟᱝ ᱞᱟᱹᱭᱟᱹᱧ ᱢᱮ᱾ ᱜᱩᱯᱤ ᱦᱟᱯᱟ ᱨᱮ ᱛᱤᱥᱮᱢ ᱴᱮᱸᱰᱟᱨ ᱮᱱᱟ? ᱤᱭᱟᱹ, ᱤᱭᱟᱹ, ᱥᱩᱫᱟᱢ᱾ ᱤᱭᱟᱹ, ᱚᱱᱟ ᱫᱚ ᱥᱮᱫᱟᱭ ᱟᱸᱡᱚᱢ ᱵᱟᱲᱟ ᱟᱠᱟᱫ ᱠᱚ ᱛᱟᱦᱮᱸᱫ, ᱥᱮᱨᱮᱧ ᱟᱠᱚ᱾ ᱜᱩᱯᱤ ᱦᱟᱯᱟ ᱨᱮᱠᱚ ᱴᱮᱸᱰᱟᱨ ᱞᱮᱱᱟ᱾ ᱦᱮᱸ, ᱦᱮᱸ, ᱦᱮᱸ᱾ ᱛᱟᱨᱯᱚᱨᱮ ᱟᱢᱟᱜ ᱠᱟᱛᱷᱟ ᱜᱤᱧ ᱩᱭᱦᱟᱹᱨᱟ᱾ ᱟᱢᱟᱜ ᱠᱟᱛᱷᱟ ᱜᱤᱧ ᱩᱭᱦᱟᱹᱨ᱾ ᱟᱪᱪᱷᱟ, ᱜᱩᱯᱤ ᱦᱟᱯᱟ ᱨᱮ ᱡᱩᱫᱤ ᱵᱟᱝ ᱞᱟᱹᱭ ᱠᱟᱛᱮ, ᱦᱮᱸ, ᱢᱟᱫ ᱦᱟᱯᱟ ᱨᱮ ᱴᱮᱸᱰᱟᱨ ᱫᱚ ᱵᱟᱝ ᱜᱟᱱᱚᱜᱼᱟ᱾ ᱜᱟᱱ ᱠᱚᱜᱼᱟ ᱥᱮ ᱵᱟᱭ ᱜᱟᱱ ᱠᱚᱜᱼᱟ, ᱚᱱᱟ ᱢᱟ ᱩᱱᱫᱤᱱ ᱠᱷᱚᱱ ᱢᱮᱱᱟᱜᱼᱟ ᱤᱱᱠᱟᱹ ᱜᱮ᱾ ᱤᱱᱠᱟᱹ ᱜᱮ? ᱦᱮᱸ᱾ ᱟᱪᱪᱷᱟ, ᱢᱟᱫ ᱦᱟᱯᱟ, ᱵᱟᱠᱷᱟᱡ ᱫᱚ ᱡᱟᱦᱟᱱ ᱦᱟᱯᱟ, ᱥᱟᱨᱡᱚᱢ ᱦᱟᱯᱟ, ᱵᱟᱠᱷᱟᱡ ᱫᱚ ᱦᱟᱱᱟ ᱰᱷᱮᱞᱟ ᱦᱟᱯᱟ, ᱡᱟᱦᱟᱱ ᱦᱟᱯᱟ ᱜᱮ, ᱟᱵᱚ ᱡᱩᱫᱤ ᱵᱚᱱ ᱴᱮᱸᱰᱟᱨᱚᱜᱼᱟ, ᱦᱮᱸ, ᱜᱟᱱᱚᱜᱼᱟ ᱥᱮ ᱵᱟᱝ? ᱜᱟᱱᱚᱜᱼᱟ? ᱴᱮᱸᱰᱟᱨ ᱞᱮᱠᱷᱟᱱ ᱫᱚ ᱜᱟᱱᱚᱜ ᱜᱮᱭᱟ᱾ ᱜᱟᱱᱚᱜ ᱜᱮᱭᱟ᱾ ᱦᱮᱸ᱾ ᱟᱫᱚ ᱚᱱᱟ ᱜᱩᱯᱤ ᱦᱟᱯᱟ ᱪᱷᱟᱲᱟ ᱚᱠᱚᱭ ᱩᱱᱤ ᱦᱚᱲ ᱵᱟᱹᱧ ᱧᱟᱢᱮ ᱠᱟᱱᱟ᱾ ᱦᱮᱸ᱾ ᱴᱷᱟᱭ ᱢᱟᱨᱤᱧ ᱛᱟᱵᱟ ᱠᱮᱭᱟ᱾ ᱥᱮ ᱜᱩᱯᱤ ᱦᱟᱯᱟ ᱨᱮ ᱴᱮᱸᱰᱟᱨ ᱠᱟᱛᱮ ᱜᱮ ᱩᱱᱤᱭᱟᱜ ᱠᱟᱛᱷᱟ ᱫᱚ ᱩᱭᱦᱟᱹᱨ ᱫᱚ ᱦᱤᱡᱩᱜᱼᱟ᱾ ᱤᱧ ᱡᱩᱫᱤ ᱱᱚᱣᱟ ᱤᱭᱟᱹ ᱠᱚ ᱡᱟᱦᱟᱱ ᱮᱴᱟᱜ ᱦᱟᱯᱟ ᱨᱤᱧ ᱴᱮᱸᱰᱟᱨᱚᱜᱼᱟ, ᱵᱟᱝ ᱜᱟᱱᱚᱜ? ᱩᱭᱦᱟᱹᱨ ᱫᱚ ᱦᱤᱡᱩᱜ ᱜᱮᱭᱟ᱾ ᱤᱭᱟᱹ, ᱢᱩᱜᱩᱨᱩ ᱫᱟ᱾ ᱦᱮᱸ᱾ ᱱᱚᱰᱮ ᱠᱷᱚᱡ ᱥᱮᱱᱚᱜ ᱛᱟᱞᱟᱝ ᱢᱮ, ᱤᱧ ᱫᱚᱧ ᱨᱩᱣᱟᱹᱲᱟ, ᱵᱩᱡᱷᱟᱹᱣ? ᱮ, ᱥᱩᱫᱟᱢ᱾ ᱤᱭᱟᱹ, ᱵᱟᱹᱧ ᱥᱮᱴᱮᱨ ᱫᱟᱲᱮᱭᱟᱜᱼᱟ, ᱤᱫᱤ ᱦᱚᱴᱚ ᱠᱟᱹᱧ ᱛᱟᱞᱟᱝ᱾ ᱵᱟᱢ ᱥᱮᱴᱮᱨ ᱫᱟᱲᱮᱭᱟᱜᱼᱟ? ᱵᱟᱹᱧ ᱥᱮᱴᱮᱨ ᱫᱟᱲᱮᱭᱟᱜᱼᱟ᱾ ᱤᱫᱤ ᱦᱚᱴᱚ ᱠᱟᱹᱧ? ᱤᱫᱤ ᱦᱚᱴᱚ ᱠᱟᱹᱧ ᱢᱮ᱾ ᱦᱚᱸ, ᱚᱵᱚᱥᱥᱳᱭ, ᱟᱢ ᱩᱱᱟᱹᱜ ᱫᱚ ᱵᱟᱹᱧ ᱵᱩᱞ ᱟᱠᱟᱱᱟ, ᱤᱧ ᱫᱚ ᱦᱩᱸᱥ ᱦᱮᱱᱟᱜ ᱜᱮᱛᱤᱧᱟ᱾ ᱟᱢ ᱫᱚ ᱯᱩᱨᱟᱹᱢ ᱵᱩᱞᱮᱱ ᱛᱟᱞᱟᱝᱟ᱾ ᱚᱱᱟ ᱠᱷᱟᱹᱛᱤᱨ ᱦᱚᱞᱟᱱᱟᱜ ᱠᱷᱚᱡ ᱫᱚ ᱱᱚᱣᱟ ᱫᱚᱭᱟ ᱯᱟᱣᱟᱨ ᱜᱮ᱾ ᱦᱚᱸ, ᱟᱹᱰᱤ ᱯᱟᱣᱟᱨᱟ᱾ ᱵᱷᱟᱹᱴᱤ ᱨᱮᱱᱟᱜ ᱫᱚ ᱯᱟᱣᱟᱨ᱾ ᱯᱩᱨᱟᱹ ᱵᱷᱟᱹᱴᱤ ᱨᱮᱱᱟᱜ ᱯᱩᱨᱟᱹ ᱮᱠ ᱱᱚᱢᱵᱚᱨ ᱢᱟᱞ᱾ ᱴᱷᱤᱠ ᱜᱮᱭᱟ, ᱴᱷᱤᱠ ᱜᱮᱭᱟ, ᱚᱠᱟ ᱠᱚᱨᱮ ᱱᱚᱝᱠᱟᱱ ᱥᱚᱱᱫᱷᱟᱱ ᱠᱚᱢ ᱧᱟᱢᱟ? ᱥᱚᱱᱫᱷᱟᱱᱤᱧ ᱧᱟᱢᱟ, ᱯᱩᱨᱟᱹ ᱥᱚᱱᱫᱷᱟᱱᱤᱧ ᱧᱟᱢᱟ᱾ ᱪᱚᱞᱚ᱾ ᱥᱟᱞᱟ ᱱᱩᱭ ᱥᱩᱫᱟᱢ ᱛᱚ ᱛᱮᱦᱮᱧ ᱦᱚᱸ ᱦᱮᱡ ᱮᱱᱟ᱾ ᱥᱟᱞᱟ ᱛᱮᱦᱮᱧ ᱫᱚ ᱪᱮᱫ ᱪᱚᱭ ᱠᱟᱸᱰᱚᱭ ᱞᱟᱹᱜᱤᱫᱼᱟ ᱱᱩᱭ ᱫᱚ᱾ ᱦᱟᱯᱮ, ᱧᱮᱞ ᱧᱚᱜ ᱤᱧ᱾ ᱛᱮᱦᱮᱧ ᱚᱱᱟ ᱚᱱᱠᱟ ᱜᱤᱧ ᱵᱟᱛᱟᱣ ᱦᱚᱪᱚᱭᱟ ᱱᱟᱦᱟᱜ᱾ ᱦᱟᱯᱟᱨᱮ ᱴᱮᱸᱰᱟᱨ ᱠᱟᱛᱮᱢ ᱟᱢᱟᱜ ᱠᱟᱛᱷᱟ ᱜᱤᱧ ᱮ, ᱢᱩᱠᱨᱩ ᱫᱟ, ᱢᱩᱠᱨᱩ ᱫᱟ᱾ ᱦᱳᱭ, ᱥᱩᱫᱟᱢ᱾ ᱥᱮᱴᱮᱨ ᱱᱟᱞᱟᱝ ᱭᱟ, ᱚᱲᱟᱜ ᱥᱟᱞᱟᱝ ᱥᱮᱴᱮᱨ ᱮᱱᱟ᱾ ᱥᱮᱴᱮᱨ ᱱᱟᱞᱟᱝ᱾ ᱦᱚᱸ, ᱥᱮᱴᱮᱨ ᱟᱠᱟᱱᱟ ᱞᱟᱝ᱾ ᱟᱪᱪᱷᱟ, ᱤᱭᱟᱹ, ᱦᱤᱞᱤ ᱢᱟ ᱵᱟᱹᱧ ᱧᱮᱞ ᱧᱟᱢᱮ ᱠᱟᱱ ᱫᱚ ᱚᱠᱟᱭ? ᱭᱟ, ᱥᱩᱫᱟᱢ, ᱦᱮᱸ᱾ ᱩᱱᱤ ᱫᱚ ᱦᱮᱸ᱾ ᱚᱲᱟᱜ ᱨᱮᱱᱟᱜ ᱠᱟᱹᱢᱤ ᱠᱚᱭ ᱥᱟᱹᱛ ᱞᱮᱠᱷᱟᱱ ᱫᱚ ᱫᱤᱱ ᱦᱤᱞᱳᱜ ᱜᱮ ᱚᱱᱟ ᱠᱩᱰᱟᱹᱢ ᱥᱮᱫ ᱨᱮ ᱜᱤᱛᱤᱡ ᱠᱚᱜᱼᱟᱭ᱾ ᱠᱩᱰᱟᱹᱢ ᱥᱮᱫ ᱨᱮ ᱜᱤᱛᱤᱡ ᱠᱚᱜᱼᱟᱭ᱾ ᱦᱳᱭ᱾ ᱟᱢ ᱢᱟ ᱵᱟᱢ ᱛᱟᱦᱮᱱᱟ᱾ ᱦᱳᱭ᱾ ᱟᱫᱚ ᱚᱱᱛᱮ ᱨᱮᱜᱮ ᱜᱤᱛᱤᱡ ᱡᱤᱨᱟᱹᱣ ᱠᱚᱜᱼᱟᱭ᱾ ᱜᱤᱛᱤᱡ ᱡᱤᱨᱟᱹᱣ ᱠᱚᱜᱼᱟᱭ᱾ ᱟᱨ ᱵᱮᱥ ᱴᱷᱤᱠᱮᱢ ᱵᱟᱲᱟᱭᱟ᱾ ᱦᱮᱸ, ᱵᱟᱲᱟᱭᱟᱹᱧ ᱵᱮᱥ ᱴᱷᱤᱠ᱾ ᱛᱮᱦᱮᱧ ᱦᱚᱸ ᱛᱚᱵᱮ ᱠᱩᱰᱟᱹᱢ ᱥᱮᱫ ᱨᱮᱜᱮ ᱦᱮᱱᱟᱭᱟ᱾ ᱦᱳᱭ᱾ ᱥᱮ ᱦᱤᱞᱤ ᱞᱟᱝ, ᱦᱳᱭ᱾ ᱵᱟᱝ, ᱟᱞᱚᱢ ᱦᱚᱦᱚᱭᱟ, ᱱᱚᱰᱮ ᱠᱷᱚᱱ ᱜᱮ ᱨᱩᱣᱟᱹᱲ ᱢᱮ ᱟᱢ ᱫᱚ, ᱤᱧ ᱫᱚ ᱜᱤᱛᱤᱡ ᱟᱹᱧ᱾ ᱜᱤᱛᱤᱡᱼᱟ, ᱦᱟᱯᱮᱧ ᱜᱤᱛᱤᱡ ᱦᱚᱴᱚ ᱠᱟᱜᱼᱟ᱾ ᱦᱳᱭ᱾ ᱛᱮᱦᱮᱧ ᱫᱚ ᱯᱩᱨᱟᱹ ᱠᱟᱹᱢᱤ ᱜᱟᱱᱚᱜ ᱛᱤᱧᱟ᱾ ᱦᱤᱞᱤ ᱜᱤᱛᱤᱡ ᱟᱠᱟᱱᱟᱭ ᱠᱩᱰᱟᱹᱢ ᱥᱮᱫ ᱨᱮ, ᱟᱨ ᱱᱩᱭ ᱢᱟᱭ ᱜᱩᱲᱫᱟᱹᱭᱮᱱᱟᱭ᱾ ᱵᱟᱥ, ᱛᱮᱦᱮᱧ ᱫᱚ ᱦᱚᱞᱟ ᱜᱮᱥᱮᱫ ᱠᱟᱹᱢᱤ ᱵᱟᱝ ᱜᱟᱱ ᱟᱠᱟᱱᱟ, ᱛᱮᱦᱮᱧ ᱫᱚ ᱜᱟᱱᱚᱜ ᱛᱤᱧᱟ ᱡᱟᱦᱟᱸ ᱞᱮᱠᱟ ᱨᱮᱜᱮ ᱠᱟᱹᱢᱤ ᱫᱚ ᱦᱟᱸᱜ᱾ ᱦᱟᱯᱮ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱦᱤᱞᱤ ᱠᱩᱰᱟᱹᱢ ᱥᱮᱫ ᱨᱮ ᱦᱮᱱᱟᱭᱟ, ᱚᱸᱰᱮ ᱩᱛᱟᱹᱨ ᱥᱤᱫᱷᱟᱹᱧ ᱪᱟᱞᱟᱜᱼᱟ᱾ ᱵᱟᱭ ᱴᱷᱤᱠᱟᱹ ᱫᱟᱲᱮᱭᱟᱜᱼᱟᱭ ᱦᱟᱸᱜ ᱦᱤᱞᱤ᱾ ᱦᱟᱯᱮ, ᱦᱟᱯᱮ, ᱛᱮᱦᱮᱧ ᱫᱚ ᱯᱩᱨᱟᱹ ᱨᱳᱢᱟᱱᱴᱤᱠ ᱢᱩᱰ ᱨᱮ ᱦᱤᱱᱟᱹᱧᱟ, ᱡᱟᱦᱟᱱᱟᱜ ᱜᱤᱧ ᱪᱤᱠᱟᱹᱭᱟ᱾ ᱦᱟᱯᱮᱧ ᱪᱟᱞᱟᱣ ᱞᱮᱱ᱾ ᱳ, ᱱᱚᱝᱠᱟ ᱯᱞᱟᱱ ᱟᱠᱟᱫ ᱟᱢ ᱵᱟ? ᱥᱟᱞᱟ ᱤᱧ ᱫᱚᱧ ᱦᱟᱹᱲᱩᱵᱮ ᱞᱟᱹᱜᱤᱫ᱾ ᱟᱢ ᱫᱚᱞᱟᱝ ᱵᱟᱛᱟᱣ ᱦᱚᱪᱚᱭᱮᱫ ᱢᱮᱭᱟ ᱱᱟᱜ, ᱦᱟᱯᱮ ᱱᱟᱜ᱾ ᱮ ᱫᱟᱹᱭ᱾ ᱦᱮᱸ? ᱫᱟᱹᱭ᱾ ᱦᱮᱸ᱾ ᱫᱩᱥᱮ ᱦᱟᱸᱰᱮ ᱚᱲᱟᱜ ᱵᱷᱤᱛᱤᱨ ᱪᱟᱞᱟᱜ ᱢᱮ, ᱚᱸᱰᱮ ᱜᱤᱛᱤᱡ ᱢᱮ᱾ ᱞᱟᱸᱜᱟ ᱜᱤᱧ ᱵᱩᱡᱷᱟᱹᱣᱮᱫᱼᱟ᱾ ᱫᱩ, ᱫᱩ᱾ ᱮ ᱫᱤ, ᱫᱩ, ᱫᱩ, ᱦᱟᱸᱰᱮ ᱜᱤᱛᱤᱡᱚᱜ ᱢᱮ, ᱤᱧ ᱱᱚᱰᱮ ᱜᱤᱛᱤᱡ᱾ ᱞᱚᱜᱚᱱ, ᱞᱚᱜᱚᱱ ᱪᱟᱞᱟᱜ ᱢᱮ, ᱞᱚᱜᱚᱱ, ᱞᱚᱜᱚᱱ᱾ No, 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 no. ᱟᱹᱰᱤ ᱨᱟᱹᱥᱠᱟᱹᱧ ᱵᱩᱡᱷᱟᱹᱣᱮᱫᱼᱟ᱾ ᱛᱮᱦᱮᱧ ᱫᱚ ᱦᱤᱞᱤ ᱮᱠᱞᱟ ᱨᱤᱧ ᱧᱟᱢ ᱠᱟᱫᱮᱭᱟ᱾ ᱦᱚᱞᱟ ᱢᱟ ᱡᱟᱦᱟᱸ ᱜᱮ ᱦᱟᱸᱜ ᱤᱧ ᱠᱟᱛᱷᱟ ᱠᱟᱫᱮᱭᱟ ᱫᱩᱞᱟᱹᱲ ᱫᱩᱞᱟᱹᱲ, ᱛᱮᱦᱮᱧ ᱫᱚ ᱠᱟᱹᱴᱤᱡ ᱟᱨ ᱠᱟᱹᱡ ᱤᱧ ᱠᱟᱛᱷᱟ ᱧᱚᱜᱮᱭᱟ ᱟᱨ ᱠᱟᱹᱴᱤᱡ ᱛᱟᱞᱟᱝ ᱛᱮᱦᱮᱧ ᱫᱚ ᱨᱳᱢᱟᱱᱴᱤᱠ ᱥᱤᱱ ᱤᱧ ᱠᱚᱨᱟᱣ ᱧᱚᱜᱟ᱾ No, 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 no. ᱟᱢ ᱚᱲᱟᱜ ᱮᱢ ᱪᱟᱞᱟᱣᱮᱱ ᱫᱚ᱾ ᱥᱩᱫᱟᱢ ᱥᱟᱸᱜᱟᱛ, ᱦᱮᱸ? ᱪᱮᱫ ᱮᱢ ᱦᱩᱨᱤ ᱠᱟᱜ? ᱦᱮᱸ? ᱭᱟ, ᱪᱤᱠᱟᱹᱛᱮ ᱱᱚᱰᱮᱧ ᱦᱮᱡ ᱮᱱᱟ, ᱵᱟᱹᱧ ᱴᱷᱤᱠᱟᱹ ᱮᱱᱟ ᱭᱟ᱾ ᱤᱧ ᱢᱟ ᱡᱟᱹᱥᱛᱤ ᱵᱟᱹᱧ ᱵᱩᱞ ᱟᱠᱟᱱᱟ᱾ ᱦᱤᱞᱤ, ᱦᱤᱞᱤ ᱛᱤᱸᱜᱩ ᱟᱠᱟᱱᱟ᱾ ᱦᱤᱞᱤ, ᱚᱠᱟᱨᱮᱢ ᱛᱟᱦᱮᱸ ᱠᱟᱱᱟ ᱟᱢ? ᱚᱲᱟᱜ ᱨᱮ? ᱚᱲᱟᱜ ᱥᱮᱫ ᱨᱮ᱾ ᱟᱨ ᱟᱢ ᱚᱠᱟᱨᱮᱢ ᱛᱟᱦᱮᱸ ᱠᱟᱱᱟ? ᱤᱧ ᱦᱚᱸ ᱚᱱᱛᱮ ᱨᱮᱜᱤᱧ ᱛᱟᱦᱮᱸ ᱞᱮᱱ ᱛᱟᱦᱮᱸᱫ᱾ ᱚᱲᱟᱜ ᱥᱮᱫ ᱨᱮ? ᱦᱳᱭ᱾ ᱤᱭᱟᱹ, ᱥᱩᱫᱷᱩ ᱟᱢᱟᱜ ᱚᱲᱟᱜ ᱮᱢ ᱪᱟᱞᱟᱣᱮᱱ ᱫᱚ᱾ ᱟᱢ ᱢᱟ ᱚᱱᱮᱧ ᱜᱤᱛᱤᱡ ᱦᱚᱴᱚ ᱠᱟᱜ ᱢᱮᱭᱟ ᱚᱲᱟᱜ ᱨᱮ᱾ ᱦᱳᱭ᱾ ᱦᱤᱞᱤ, ᱟᱢ ᱦᱚᱸ ᱚᱲᱟᱜ ᱵᱷᱤᱛᱤᱨ ᱨᱮᱢ ᱛᱟᱦᱮᱸ ᱠᱟᱱᱟ᱾ ᱥᱚᱸᱜᱮ ᱛᱚ ᱟᱢ ᱦᱚᱸ ᱚᱲᱟᱜ ᱵᱷᱤᱛᱤᱨ ᱨᱮ᱾ ᱦᱳᱭ᱾ ᱤᱥ, ᱛᱚᱵᱮ ᱪᱮᱫ ᱪᱤᱠᱟᱹᱭᱮᱱᱟ? ᱫᱤᱥᱚᱢ ᱜᱚᱸᱰᱚᱜᱳᱞ᱾ ᱮᱭ, ᱫᱤᱥᱚᱢ ᱠᱚᱫᱚ ᱵᱟᱝ ᱜᱚᱸᱰᱚᱜᱳᱞ ᱠᱟᱱᱟ᱾ ᱟᱫᱚ? ᱤᱧ ᱛᱮᱭᱟᱝ ᱛᱮ ᱧᱩ ᱵᱩᱞ ᱟᱠᱟᱱ ᱛᱮ ᱦᱟᱱᱟ ᱱᱟᱣᱟ ᱠᱟᱛᱷᱟᱢ ᱞᱟᱹᱭᱮᱜᱼᱟ ᱵᱟ᱾ ᱵᱟᱹᱧ ᱴᱷᱤᱠᱟᱹᱭᱮᱜᱼᱟ᱾ ᱦᱳᱭ, ᱟᱫᱚ ᱫᱩ ᱪᱟᱞᱟᱜ ᱢᱮ ᱫᱩ ᱚᱲᱟᱜ᱾ ᱭᱟ, ᱪᱤᱞᱤ ᱪᱚᱝ ᱮ ᱢᱟᱲ ᱠᱤᱫᱤᱧ ᱞᱮᱠᱟᱧ ᱵᱩᱡᱷᱟᱹᱣ ᱠᱮᱜᱼᱟ ᱭᱟ᱾ ᱦᱮᱥ, ᱵᱩᱞ ᱠᱟᱛᱮ ᱫᱚ ᱚᱱᱠᱟ ᱜᱮᱠᱚ ᱵᱩᱡᱷᱟᱹᱣᱟ ᱡᱚᱛᱚ ᱜᱮ᱾ ᱚᱠᱚᱭᱟᱜ ᱢᱟᱲ ᱜᱚᱫ ᱠᱮᱫ ᱢᱮᱭᱟ ᱵᱟᱝᱠᱷᱟᱱ? ᱭᱟ, ᱟᱹᱰᱤ ᱡᱳᱨ ᱭᱟ᱾ ᱪᱤᱠᱟᱹᱛᱤᱧ ᱵᱷᱤᱸᱫᱟᱹᱲᱮᱱᱟ, ᱚᱱᱟ ᱦᱚᱸ ᱵᱟᱹᱧ ᱴᱷᱤᱠᱟᱹᱭᱮᱱᱟ᱾ ᱭᱟ, ᱥᱩᱫᱷᱟᱹ ᱟᱢ ᱫᱚ ᱱᱚᱰᱮ ᱠᱷᱟᱹᱨᱟᱹᱭ ᱨᱮᱫᱚ ᱪᱮᱫ ᱮᱢ ᱪᱤᱠᱟᱹᱭᱟ? ᱟᱢᱟᱜ ᱚᱲᱟᱜ ᱪᱟᱞᱟᱜ ᱦᱚᱲ᱾ ᱭᱟ, ᱥᱚᱸᱜᱟ ᱛᱚ ᱪᱮᱫ ᱤᱧ ᱞᱟᱹᱭᱟ, ᱥᱮᱛᱟ ᱵᱩᱡᱷᱟᱹᱣ, ᱥᱮᱛᱟ᱾ ᱦᱮᱸ᱾ ᱵᱷᱩ ᱵᱷᱩᱭᱱᱟ ᱠᱚ ᱤᱧ ᱧᱮᱞᱛᱮ᱾ ᱟᱫᱚ ᱦᱟᱸᱜ ᱠᱚ ᱵᱷᱟᱹᱵᱤ ᱠᱮᱜᱼᱟ, ᱵᱩᱞ ᱦᱚᱲ ᱠᱟᱱᱟᱭ ᱯᱟᱞᱮ᱾ ᱵᱷᱩ ᱵᱷᱩᱭᱮᱱ ᱠᱷᱟᱱ ᱠᱚ ᱟᱫᱚ ᱵᱟᱲᱜᱮ ᱥᱮᱫ ᱠᱚ ᱫᱟᱹᱲ ᱠᱮᱜᱼᱟ᱾ ᱦᱮᱸ᱾ ᱛᱚ ᱱᱚᱛᱮᱧ ᱦᱮᱡ ᱞᱮᱱᱟ ᱠᱷᱟᱹᱨᱟᱹᱭ ᱥᱮᱫ᱾ ᱩᱱᱠᱩ ᱠᱚ ᱫᱟᱹᱲ ᱠᱮᱜᱼᱟ, ᱵᱩᱡᱷᱟᱹᱣ᱾ ᱚᱱᱟ ᱠᱷᱟᱹᱛᱤᱨ ᱩᱱᱠᱩ ᱞᱟᱜᱟ ᱜᱤᱧ ᱦᱮᱡ ᱞᱮᱱᱟ᱾ ᱪᱤᱠᱟᱹᱛᱮ ᱱᱚᱰᱮᱧ ᱵᱷᱤᱸᱫᱟᱹᱲᱮᱱᱟ, ᱵᱟᱹᱧ ᱴᱷᱤᱠᱟᱹᱭᱮᱱᱟ᱾ ᱦᱳᱭ, ᱟᱞᱚᱵᱤᱱ ᱧᱩᱭᱟ ᱛᱮᱦᱮᱧ ᱠᱷᱚᱱ ᱭᱟ᱾ ᱦᱮᱸ? ᱥᱮ ᱱᱚᱝᱠᱟ ᱵᱩᱞᱩᱜ ᱠᱟᱱ ᱛᱮ ᱪᱮᱫ ᱦᱚᱸ ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱵᱟ᱾ ᱪᱟᱞᱟᱣ ᱞᱮᱱ ᱜᱤᱧ ᱭᱟ, ᱟᱫᱚ ᱵᱟᱹᱧ ᱛᱟᱦᱮᱱᱟ ᱱᱚᱰᱮ᱾ ᱱᱚᱣᱟ ᱚᱲᱟᱜ ᱠᱷᱟᱨᱟᱯ ᱜᱮ ᱛᱟᱯᱮᱭᱟ ᱪᱮᱫ ᱪᱚ᱾ ᱮᱭ, ᱵᱩᱡᱷᱟᱹᱣ ᱫᱟ, ᱟᱢ ᱡᱟᱦᱟᱸᱭ ᱜᱮ ᱚᱡᱷᱟ ᱧᱮᱞ ᱠᱚᱢ, ᱵᱩᱡᱷᱟᱹᱣ᱾ ᱧᱮᱞ ᱠᱟᱛᱮ ᱠᱟᱹᱴᱤᱡ ᱠᱟᱹᱢᱤ ᱦᱚᱪᱚᱭ ᱢᱮᱭᱟ, ᱱᱚᱣᱟ ᱵᱟᱲᱜᱮ ᱠᱚ ᱠᱷᱟᱨᱟᱯ ᱧᱚᱜ ᱜᱮᱭᱟ, ᱵᱩᱡᱷᱟᱹᱣ᱾ ᱥᱤ ᱦᱚᱪᱚ ᱠᱚᱣᱟᱹᱧ ᱵᱟ᱾ ᱦᱤᱥ! ᱠᱟᱹᱢᱤ ᱦᱚᱪᱚ, ᱥᱤ ᱦᱚᱪᱚᱭ ᱵᱷᱟᱹᱵᱤ ᱠᱮᱜᱼᱟ᱾ ᱠᱟᱹᱢᱤ ᱦᱚᱪᱚ, ᱚᱡᱷᱟ ᱫᱚᱠᱚ ᱥᱤᱭᱟ᱾ ᱭᱟ, ᱟᱢ ᱫᱚ ᱚᱡᱷᱟᱢ ᱧᱮᱞ ᱦᱚᱪᱚ ᱠᱚᱣᱟ, ᱚᱱᱟ ᱵᱟᱲᱜᱮ ᱠᱚ ᱠᱟᱹᱴᱤᱡ ᱮᱢ ᱵᱚᱸᱜᱟ ᱵᱩᱨᱩ ᱦᱚᱪᱚ ᱠᱚᱣᱟ, ᱵᱩᱡᱷᱟᱹᱣ? ᱚ ᱦᱚᱸ᱾ ᱠᱟᱹᱴᱤᱡ ᱠᱚ ᱠᱟᱹᱢᱤ ᱞᱮᱠᱷᱟᱱ ᱚᱲᱟᱜ ᱴᱷᱤᱠᱚᱜᱼᱟ᱾ ᱟᱹᱰᱤ ᱠᱷᱟᱨᱟᱯ ᱟᱠᱟᱱᱟ, ᱪᱮᱫ ᱪᱚᱝ ᱠᱷᱟᱨᱟᱯ ᱥᱚᱠᱛᱤ ᱱᱚᱰᱮ ᱫᱟᱬᱟ ᱵᱟᱲᱟᱭ᱾ ᱠᱷᱟᱨᱟᱯ ᱫᱚ ᱵᱟᱝ ᱠᱷᱟᱨᱟᱯ ᱟᱠᱟᱱᱟ ᱭᱟ᱾ ᱟᱫᱚ? ᱟᱢ ᱜᱮᱢ ᱠᱷᱟᱨᱟᱯᱟ, ᱤᱧ ᱛᱮᱧᱟᱝ ᱮᱢ ᱠᱷᱟᱨᱟᱯ ᱦᱚᱪᱚᱭ ᱠᱟᱱᱟ᱾ ᱠᱷᱟᱨᱟᱯ ᱮ ᱠᱟᱱᱟ? ᱟᱫᱚ? ᱢᱩᱠᱨᱩ ᱫᱟ, ᱤᱧ ᱫᱚ ᱛᱤᱥᱤᱧ ᱠᱷᱟᱨᱟᱯ ᱠᱮᱫ ᱢᱮᱭᱟ? ᱚᱱᱮ ᱚᱱᱠᱟ ᱭᱟ ᱧᱩ ᱦᱚᱪᱚᱭᱮ ᱠᱟᱱ ᱫᱚ᱾ ᱥᱩᱫᱟᱹᱢ, ᱤᱨᱤᱞ ᱠᱚᱲᱟ ᱫᱚᱠᱚ ᱞᱟᱹᱭ ᱜᱮᱭᱟ᱾ ᱞᱟᱹᱭ ᱜᱮᱭᱟ ᱠᱚ ᱵᱟ? ᱦᱮᱸ, ᱥᱚᱸᱜᱟ ᱛᱚᱭ ᱞᱟᱹᱭ ᱡᱚᱝ᱾ ᱳ ᱱᱳ! ᱭᱟ, ᱦᱳᱭ ᱭᱟ, ᱚᱱᱮᱧ ᱞᱟᱹᱭ ᱠᱮᱫ ᱫᱚ, ᱠᱟᱹᱴᱤᱡ ᱩᱭᱦᱟᱹᱨ ᱢᱮ, ᱵᱩᱡᱷᱟᱹᱣ? ᱠᱟᱹᱴᱤᱡ ᱠᱟᱹᱢᱤ ᱦᱚᱪᱚ ᱠᱚᱢ ᱭᱟ, ᱟᱫᱚ ᱵᱟᱹᱧ ᱛᱟᱦᱮᱱᱟ᱾ ᱟᱹᱰᱤ ᱡᱳᱨ ᱭᱟ, ᱪᱮᱫ ᱪᱚᱝ ᱢᱤᱫᱴᱟᱝ ᱤᱧᱟᱹᱜ ᱫᱮᱭᱟ ᱨᱮ ᱟᱹᱰᱤ ᱡᱳᱨ, ᱢᱟᱱᱮ, ᱫᱟᱞᱟᱜ ᱞᱮᱠᱟᱧ ᱵᱩᱡᱷᱟᱹᱣ ᱠᱮᱫ᱾ ᱢᱟ ᱛᱚᱵᱮ, ᱦᱮᱸ? ᱦᱮᱸ, ᱴᱷᱤᱠ ᱜᱮᱭᱟ᱾ ᱤᱧ ᱦᱚᱧ ᱪᱟᱞᱟᱣ ᱞᱮᱱ ᱜᱮ᱾ ᱵᱟᱯᱨᱮ᱾ ᱪᱮᱫ ᱮᱢ ᱠᱚᱭᱚᱜ ᱨᱩᱣᱟᱹᱲᱮᱭᱟ ᱥᱚᱸᱜᱮ? ᱤᱭᱟᱹ, ᱪᱮᱫ ᱤᱧ ᱞᱟᱹᱭᱟ, ᱟᱢ ᱫᱚ ᱪᱮᱫ ᱤᱧ ᱢᱮᱛᱟᱢᱟ? ᱢᱩᱠᱨᱩ, ᱦᱮᱸ᱾ ᱦᱩᱥ ᱦᱮᱱᱟᱜ ᱛᱟᱢᱟ ᱛᱚ? ᱦᱮᱸ, ᱟᱪᱪᱷᱟ᱾ ᱥᱚᱸᱜᱮ ᱛᱚ ᱟᱨ ᱢᱤᱫ ᱫᱷᱟᱣ ᱤᱧ ᱠᱩᱞᱤ ᱢᱮᱭᱟ᱾ ᱟᱢ ᱚᱲᱟᱜ ᱵᱷᱤᱛᱤᱨ ᱨᱮᱜᱮᱢ ᱛᱟᱦᱮᱸ ᱠᱟᱱᱟ ᱥᱮ? ᱭᱟ, ᱦᱳᱭ, ᱚᱲᱟᱜ ᱵᱷᱤᱛᱤᱨ ᱨᱮᱜᱮᱧ ᱛᱟᱦᱮᱸ ᱞᱮᱱᱟ᱾ ᱚᱲᱟᱜ ᱵᱷᱤᱛᱤᱨ ᱨᱮ? ᱦᱳᱭ᱾ ᱦᱩᱭ ᱠᱚᱜᱼᱟ, ᱦᱩᱭ ᱠᱚᱜᱼᱟ᱾ ᱮ ᱦᱤᱞᱤ, ᱢᱟ ᱛᱚᱵᱮ, ᱦᱮᱸ? ᱦᱚᱸ, ᱛᱟᱦᱞᱮ ᱢᱟ ᱪᱟᱞᱟᱜ ᱢᱮ᱾ ᱦᱳᱭ᱾